Good morning, sir. Good morning, good morning. ᱛᱚ, ᱡᱚᱛᱚ ᱦᱚᱲ ᱯᱮ ᱦᱮᱡ ᱠᱟᱱᱟ ᱛᱚ ᱛᱮᱦᱮᱧ ᱫᱚ? ᱥᱟᱨ, ᱴᱚᱭᱟ ᱵᱟᱭ ᱦᱮᱡ ᱟᱠᱟᱱᱟ᱾ ᱴᱚᱭᱟ ᱵᱟᱭ ᱦᱮᱡ ᱠᱟᱱᱟ? ᱪᱮᱫ ᱮ ᱪᱮᱠᱟᱭᱮᱫᱟ? ᱛᱚ, ᱟᱸᱡᱚᱢ ᱯᱮ ᱜᱤᱫᱽᱨᱟᱹ ᱠᱚ᱾ ᱥᱟᱨ, ᱵᱷᱤᱛᱤᱨ ᱥᱮᱱᱤᱧ ᱵᱚᱞᱚᱜᱼᱟ? ᱚᱠᱟ ᱵᱷᱤᱛᱤᱨ ᱥᱮᱱᱮᱢ ᱵᱚᱞᱚᱜ ᱠᱟᱱᱟ? ᱩᱱ ᱜᱷᱟᱹᱲᱤᱡ ᱫᱚ ᱚᱠᱟᱨᱮᱢ ᱛᱟᱦᱮᱸ ᱠᱟᱱᱟ? ᱱᱤᱛ ᱦᱟᱱᱮᱢ ᱦᱤᱡᱩᱜ ᱠᱟᱱᱟ? ᱞᱟᱹᱭ ᱢᱮ, ᱩᱱ ᱜᱷᱟᱹᱲᱤᱡ ᱫᱚ ᱚᱠᱟᱨᱮᱢ ᱛᱟᱦᱮᱸ ᱠᱟᱱᱟ? ᱟᱢ ᱠᱤ ᱪᱮᱫ ᱦᱚᱸ ᱵᱟᱢ ᱵᱟᱲᱟᱭᱟ? ᱥᱠᱩᱞ ᱛᱤᱨᱮ ᱠᱷᱩᱞᱟᱹᱜ ᱛᱟᱦᱮᱱᱟ? ᱱᱤᱛ ᱦᱟᱱᱮᱢ ᱦᱤᱡᱩᱜ ᱠᱟᱱᱟ? ᱥᱟᱨ, ᱱᱚᱣᱟ ᱫᱚᱢ ᱠᱩᱞᱤᱧ ᱠᱟᱱᱟ ᱥᱮᱢ ᱞᱟᱹᱭᱟᱹᱧ ᱠᱟᱱᱟ? ᱮᱠᱮ ᱛᱚ ᱵᱤᱞᱚᱢ ᱠᱟᱛᱮᱢ ᱦᱮᱡ ᱟᱠᱟᱱᱟ, ᱴᱚᱭᱟ, ᱟᱨᱦᱚᱸ ᱤᱧ ᱥᱟᱶᱛᱮ ᱵᱟᱦᱟᱫᱩᱨᱮᱢ ᱩᱫᱩᱜ ᱮᱫ ᱜᱮᱭᱟ᱾ ᱤᱧᱤᱧ ᱠᱩᱞᱤᱭᱮᱫ ᱢᱮᱭᱟ, ᱩᱱᱟᱹᱜ ᱵᱤᱞᱚᱢ ᱠᱟᱛᱮ ᱫᱚ ᱪᱮᱫᱟᱜ ᱮᱢ ᱦᱮᱡ ᱮᱱᱟ? ᱥᱟᱨ, ᱥᱟᱹᱨᱤ ᱠᱟᱛᱷᱟ ᱫᱚ ᱦᱩᱭᱩᱜ ᱠᱟᱱᱟ, ᱤᱧ ᱛᱮᱦᱮᱧ ᱡᱟᱹᱯᱤᱫ ᱠᱷᱚᱡ ᱵᱟᱹᱧ ᱵᱮᱨᱮᱫ ᱦᱚᱫ ᱞᱮᱱᱟ᱾ ᱥᱟᱨ, ᱚᱱᱟᱛᱮ ᱛᱮᱦᱮᱧ ᱫᱚ ᱦᱮᱡ ᱦᱮᱡ ᱛᱤᱧ ᱵᱤᱞᱚᱢ ᱮᱱᱟ᱾ ᱧᱮᱞ ᱢᱟᱛᱚ ᱥᱩᱠᱨᱤ ᱞᱮᱠᱟᱢ ᱧᱮᱞᱚᱜ ᱠᱟᱱᱟ, ᱟᱨ ᱵᱟᱦᱟᱱᱟ ᱵᱮᱱᱟᱣ ᱨᱮᱭᱟᱜ ᱵᱩᱫᱽᱫᱷᱤ ᱦᱚᱸᱛᱚ ᱵᱟᱝ ᱠᱚᱢ ᱛᱟᱢᱟ, ᱪᱟᱲᱛᱮ ᱵᱟᱢ ᱵᱮᱨᱮᱫ ᱞᱮᱱᱟ᱾ ᱥᱟᱨ, ᱥᱩᱠᱨᱤ ᱞᱮᱠᱟ ᱫᱚ ᱵᱟᱹᱧ ᱧᱮᱞᱚᱜ ᱠᱟᱱᱟ, ᱚᱱᱠᱟ ᱫᱚ ᱟᱞᱚᱢ ᱢᱤᱛᱟᱹᱧᱟ᱾ ᱟᱨᱦᱚᱸ ᱤᱧ ᱥᱟᱶᱛᱮ ᱵᱟᱦᱟᱫᱩᱨᱮᱢ ᱩᱫᱩᱜ ᱮᱫ ᱜᱮᱭᱟ᱾ ᱮᱠᱮ ᱛᱚ ᱵᱤᱞᱚᱢ ᱠᱟᱛᱮᱢ ᱦᱮᱡ ᱠᱟᱱᱟ, ᱫᱟᱞ ᱫᱟᱞ ᱛᱮᱞᱟᱝ ᱪᱟᱰᱨᱟ ᱢᱮᱭᱟ, ᱵᱤᱱᱟᱹ ᱫᱟᱜ ᱛᱮᱞᱟᱝ ᱦᱚᱭᱚ ᱢᱮᱭᱟ᱾ ᱛᱚ ᱦᱚᱞᱟ ᱡᱟᱦᱟᱸ ᱦᱳᱢᱣᱟᱨᱠ ᱤᱧ ᱮᱢᱟᱫ ᱯᱮ ᱛᱟᱦᱮᱱᱟ, ᱡᱟᱦᱟᱸᱭ ᱠᱚᱯᱮ ᱠᱚᱨᱟᱣ ᱟᱹᱜᱩ ᱠᱟᱫᱟ, ᱩᱱᱠᱩ ᱠᱚᱫᱚ ᱛᱤ ᱛᱩᱞ ᱯᱮ᱾ ᱴᱚᱭᱟ, ᱟᱢ ᱫᱚ ᱵᱟᱢ ᱠᱚᱨᱟᱣ ᱟᱹᱜᱩ ᱠᱟᱫᱟ ᱥᱮ ᱪᱮᱫ ᱭᱟ? ᱛᱤ ᱫᱚ ᱵᱟᱢ ᱛᱩᱞ ᱫᱟ? ᱥᱟᱨ, ᱛᱤᱛᱩᱞ ᱢᱟᱱᱮ ᱡᱚᱡᱚ᱾ ᱛᱤᱛᱩᱞ ᱫᱚ ᱫᱤᱠᱩ ᱛᱮ ᱡᱚᱡᱚ ᱠᱚ ᱢᱮᱛᱟᱜᱼᱟ᱾ ᱥᱟᱨ, ᱚᱱᱟ ᱦᱚᱛᱮᱡ ᱛᱮ ᱛᱤ ᱫᱚ ᱵᱟᱹᱧ ᱛᱩᱞᱮᱜᱼᱟ᱾ ᱚᱠᱚᱭᱟᱭ ᱯᱚᱱᱰᱤᱛᱚᱜ ᱠᱟᱱᱟ? ᱥᱟᱱᱛᱟᱲ ᱜᱟᱫᱮᱞ ᱨᱮ ᱫᱤᱠᱩ ᱛᱮᱭ ᱨᱚᱨᱚᱲ ᱠᱟᱱᱟ᱾ ᱛᱤ ᱛᱩᱞ ᱤᱧ ᱫᱚ ᱥᱟᱱᱛᱟᱲ ᱛᱮᱧ ᱢᱮᱛᱟ ᱯᱮ ᱠᱟᱱᱟ ᱟᱨ ᱟᱢ ᱫᱚ ᱫᱤᱠᱩ ᱛᱮᱢ ᱵᱩᱡᱷᱟᱹᱣᱤᱧ ᱠᱟᱱᱟ᱾ ᱵᱚᱛᱚᱨ ᱠᱷᱟᱱ ᱵᱚᱛᱚᱨᱤᱧ ᱯᱮ ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱥᱟᱱᱛᱟᱲ ᱜᱟᱫᱮᱞ ᱨᱮ ᱫᱤᱠᱩ ᱛᱮ ᱟᱞᱚ ᱯᱮ ᱨᱚᱲᱟ ᱟᱨ ᱵᱟᱝᱠᱷᱟᱱ ᱤᱧᱟᱹᱜ ᱢᱟᱨ ᱯᱮ ᱡᱚᱢᱟ᱾ ᱮᱭ ᱵᱷᱩᱸᱫᱩ, ᱟᱢ ᱫᱚ ᱪᱮᱫ ᱞᱟᱹᱜᱤᱫ ᱮᱢ ᱞᱟᱸᱫᱟᱭᱮᱫᱟ? ᱤᱥᱤᱲ ᱛᱩᱫᱩᱜ ᱠᱟᱱ ᱛᱟᱢᱟ᱾ ᱤᱥᱤᱲ ᱛᱩᱫᱩᱜ ᱠᱟᱱ ᱛᱟᱢᱟ᱾ ᱵᱚᱦᱚᱜ ᱢᱩᱸᱰᱨᱟᱹ ᱠᱟᱛᱮ ᱚᱲᱟᱜ ᱞᱟᱝ ᱠᱩᱞ ᱠᱟᱢᱟ᱾ ᱱᱟᱸᱰᱮ ᱤᱧ ᱴᱷᱮᱡ ᱦᱮᱡ ᱞᱮᱱ ᱢᱮ, ᱟᱢ ᱫᱚᱞᱟᱝ ᱵᱩᱡᱽ ᱦᱚᱪᱚᱭᱮᱫ ᱢᱮᱭᱟ᱾ ᱦᱮᱸ ᱥᱟᱨ, ᱞᱟᱹᱭ ᱢᱮ ᱪᱮᱫ? ᱞᱟᱹᱭ ᱢᱮ, ᱪᱮᱫᱟᱜ ᱮᱢ ᱞᱟᱸᱫᱟᱭᱮᱫ ᱛᱟᱦᱮᱱᱟ? ᱵᱟᱝ ᱥᱟᱨ, ᱞᱟᱸᱫᱟ ᱫᱚ ᱵᱟᱹᱧ ᱞᱟᱸᱫᱟᱭᱮᱫ ᱛᱟᱦᱮᱱᱟ, ᱪᱮᱫ ᱪᱚᱧ ᱩᱭᱦᱟᱹᱨᱮᱫ ᱛᱟᱦᱮᱱᱟ, ᱟᱫᱚ ᱚᱱᱟ ᱦᱚᱛᱮᱡ ᱛᱮᱜᱮ ᱞᱟᱸᱫᱟ ᱛᱩᱫᱩᱜ ᱠᱟᱱ ᱛᱟᱦᱮᱸᱫ᱾ ᱪᱮᱫ ᱚᱱᱠᱟᱱᱟᱜ ᱮᱢ ᱩᱭᱦᱟᱹᱨᱮᱫ ᱛᱟᱦᱮᱱᱟ? ᱟᱞᱮ ᱦᱚᱸ ᱞᱟᱹᱭ ᱞᱮᱢᱮ, ᱟᱞᱮ ᱦᱚᱸ ᱤᱱᱟᱹ ᱠᱷᱟᱡ ᱞᱮ ᱞᱟᱸᱫᱟᱭᱟ, ᱟᱞᱮ ᱦᱚᱸ ᱫᱚᱢᱮ ᱞᱟᱸᱫᱟ ᱥᱟᱱᱟᱭᱮᱫ ᱞᱮᱭᱟ᱾ ᱵᱟᱝ ᱥᱟᱨ, ᱚᱱᱠᱟᱱᱟᱜ ᱠᱟᱛᱷᱟ ᱫᱚ ᱪᱮᱫ ᱦᱚᱸ ᱵᱟᱝ ᱠᱟᱱᱟ᱾ ᱟᱪᱪᱷᱟ, ᱛᱟᱨ ᱢᱟᱱᱮ ᱟᱢ ᱫᱚ ᱤᱧ ᱧᱮᱞ ᱛᱮᱢ ᱞᱟᱸᱫᱟᱭᱮᱫ ᱛᱟᱦᱮᱱᱟ? ᱤᱧ ᱞᱮᱠᱟ ᱵᱮᱱᱟᱜ ᱢᱮᱥᱮ, ᱛᱚᱵᱮ ᱠᱷᱟᱱᱤᱧ ᱢᱮᱛᱟᱢᱟ, ᱮᱠᱷᱮᱱ ᱢᱩᱪᱩᱠ ᱢᱩᱪᱩᱠ ᱞᱟᱸᱫᱟ ᱠᱟᱛᱮ ᱪᱮᱫ ᱜᱮ ᱵᱟᱝ ᱦᱩᱭᱩᱜᱼᱟ᱾ ᱱᱚᱣᱟ ᱡᱟᱭᱜᱟ ᱨᱮᱢ ᱫᱩᱲᱩᱵ ᱞᱮᱱᱠᱷᱟᱱᱮ ᱵᱩᱡᱟ, ᱮᱠᱷᱮᱱ ᱛᱚ ᱵᱟᱝ ᱦᱩᱭᱩᱜᱼᱟ, ᱠᱟᱹᱢᱤ ᱦᱩᱭᱩᱜᱼᱟ, ᱚᱞᱚᱜ ᱯᱟᱲᱦᱟᱣ ᱦᱩᱭᱩᱜᱼᱟ, ᱛᱚᱵᱮ ᱦᱟᱹᱱᱤ ᱱᱚᱣᱟ ᱡᱟᱭᱜᱟ ᱨᱮᱢ ᱦᱤᱡᱩᱜᱼᱟ᱾ ᱢᱩᱪᱩᱠ ᱢᱩᱪᱩᱠ ᱮᱢ ᱞᱟᱸᱫᱟ ᱜᱚᱫ ᱫᱟ᱾ ᱟᱨᱦᱚᱸᱢ ᱞᱟᱸᱫᱟᱭᱮᱫ ᱜᱮᱭᱟ? ᱛᱟᱨ ᱢᱟᱱᱮ ᱤᱧ ᱵᱟᱢ ᱵᱚᱛᱚᱨᱤᱧ ᱠᱟᱱᱟ? ᱤᱧ ᱥᱩᱠᱨᱤᱢ ᱵᱮᱱᱟᱣᱤᱧ ᱠᱟᱱᱟ? ᱤᱧ ᱞᱮᱞᱦᱟᱢ ᱢᱚᱱᱮᱧ ᱠᱟᱱᱟ? ᱟᱹᱰᱤ ᱞᱟᱸᱫᱟ ᱛᱩᱫᱩᱜ ᱠᱟᱱ ᱛᱟᱢᱟ, ᱤᱥᱤᱲ ᱥᱟᱱᱟᱭᱮᱫ ᱢᱮᱭᱟ᱾ ᱚᱞᱚᱜ ᱯᱟᱲᱦᱟᱣ ᱢᱟᱛᱚ ᱪᱮᱫ ᱦᱚᱸ ᱵᱟᱝ ᱰᱷᱚᱝ ᱟᱯᱮᱭᱟ ᱟᱨ ᱞᱟᱹᱴᱤᱡ ᱞᱟᱹᱴᱤᱡ ᱛᱮᱯᱮ ᱞᱟᱸᱫᱟ ᱵᱟᱲᱟᱭᱟ᱾ ᱛᱚ ᱟᱸᱡᱚᱢ ᱯᱮ ᱜᱤᱫᱽᱨᱟᱹ ᱠᱚ, 22ᱥᱮ ᱰᱤᱥᱮᱢᱵᱚᱨ ᱯᱟᱹᱨᱥᱤ ᱡᱤᱛᱠᱟᱹᱨ ᱢᱟᱦᱟ ᱥᱮᱴᱮᱨ ᱦᱤᱡᱩᱜ ᱠᱟᱱᱟ᱾ ᱛᱚ ᱤᱧ ᱢᱮᱛᱟᱜ ᱯᱮ ᱛᱟᱦᱮᱱᱟ, ᱮᱱᱮᱡ ᱥᱮᱨᱮᱧ, ᱨᱩ, ᱚᱱᱚᱬᱦᱮ ᱡᱚᱛᱚ ᱯᱮ ᱨᱤᱦᱟᱨᱥᱚᱞ ᱟᱹᱜᱩ ᱟᱠᱟᱫᱟ ᱛᱚ? ᱛᱮᱦᱮᱧ ᱫᱚᱧ ᱦᱟᱛᱟᱣ ᱛᱟᱯᱮᱭᱟ᱾ ᱪᱤᱝᱠᱤ, ᱟᱢ ᱪᱮᱫ ᱮᱢ ᱵᱟᱲᱟᱭᱟ? ᱢᱟ ᱞᱟᱹᱭ ᱢᱮ᱾ ᱥᱟᱨ, ᱵᱮᱥᱤ ᱠᱤᱪᱷᱩ ᱫᱚ ᱤᱧ ᱫᱚ ᱵᱟᱹᱧ ᱵᱟᱲᱟᱭᱟ, ᱛᱚᱵᱮ ᱥᱮᱨᱮᱧ ᱫᱚᱧ ᱵᱟᱲᱟᱭ ᱜᱮᱭᱟ᱾ ᱟᱪᱪᱷᱟ, ᱴᱷᱤᱠ ᱜᱮᱭᱟ, ᱢᱟ ᱛᱚᱵᱮ ᱟᱸᱡᱚᱢ ᱟᱞᱮ ᱢᱮ᱾ ᱵᱟᱲᱜᱮ ᱞᱟᱛᱟᱨ ᱨᱮ ᱥᱟᱸᱜᱟᱛ ᱟᱞᱚᱢ ᱨᱟᱴ ᱯᱟᱴ, ᱟᱢ ᱧᱮᱞᱛᱮ ᱥᱟᱸᱜᱟᱛ ᱠᱚᱲᱟᱢ ᱫᱟᱜ ᱫᱟᱜ᱾ ᱫᱤᱱ ᱜᱮ ᱚᱢᱵᱟ ᱛᱟᱵᱮᱨ ᱥᱟᱸᱜᱟᱛ ᱫᱤᱱᱮᱢ ᱫᱟᱬᱟ ᱵᱟᱲᱟᱭᱟ, ᱪᱮᱫ ᱠᱷᱟᱹᱛᱤᱨ ᱛᱮ ᱥᱟᱸᱜᱟᱛᱮᱢ ᱱᱚᱝᱠᱟ ᱵᱟᱲᱟᱭᱟ? ᱱᱚᱣᱟ ᱫᱚ ᱪᱮᱫ ᱥᱮᱨᱮᱧ? ᱱᱚᱣᱟ ᱫᱚ ᱪᱮᱫ ᱮᱢ ᱥᱮᱨᱮᱧ ᱮᱫᱟ? ᱫᱚᱝ ᱞᱟᱜᱽᱲᱮ ᱮᱱᱮᱡ ᱥᱮᱨᱮᱧ ᱢᱟ ᱵᱟᱝ ᱯᱮ ᱵᱟᱲᱟᱭᱟ, ᱱᱚᱜᱼᱚ ᱱᱚᱝᱠᱟ ᱮᱠᱷᱮᱱ ᱵᱟᱲᱜᱮ ᱞᱟᱛᱟᱨ ᱨᱮᱯᱮ ᱨᱟᱴᱯᱟᱴ ᱵᱟᱲᱟᱭᱟ᱾ ᱥᱟᱨ, ᱤᱧ ᱢᱤᱫᱴᱮᱡ ᱚᱱᱚᱬᱦᱮ ᱤᱧ ᱢᱮᱱᱟ? ᱦᱮᱸ, ᱢᱮᱱ ᱫᱚ ᱢᱮᱱ ᱢᱮ, ᱢᱮᱱᱠᱷᱟᱱ ᱪᱤᱝᱠᱤ ᱞᱮᱠᱟ ᱫᱚ ᱟᱞᱚᱢ ᱨᱟᱴᱯᱟᱴᱟ᱾ ᱵᱟᱝ ᱥᱟᱨ, ᱤᱧ ᱫᱚ ᱪᱤᱝᱠᱤ ᱞᱮᱠᱟ ᱫᱚ ᱵᱟᱹᱧ ᱨᱟᱴᱯᱟᱴᱟ᱾ ᱯᱟᱹᱨᱥᱤ ᱡᱤᱛᱠᱟᱹᱨ ᱢᱟᱦᱟ ᱞᱮᱥᱟᱲᱦᱮᱡ ᱛᱮ ᱢᱤᱫᱴᱟᱝ ᱚᱱᱚᱬᱦᱮ ᱤᱧ ᱢᱮᱱᱟ᱾ ᱟᱪᱪᱷᱟ, ᱢᱟ ᱢᱮᱱ ᱢᱮ᱾ ᱨᱩᱜᱷᱩ ᱢᱩᱨᱢᱩᱭ ᱩᱪᱷᱟᱹᱱ ᱟᱠᱟᱫ ᱟᱵᱩ ᱚᱞ ᱪᱤᱠᱤ ᱚᱞ, ᱪᱮᱫᱟᱜ ᱫᱟᱫᱟ ᱵᱟᱵᱩᱱ ᱡᱚᱛᱚᱱ ᱟᱵᱩ ᱡᱟᱱᱟᱢ ᱚᱞ? ᱵᱤᱦᱟᱨ, ᱵᱮᱝᱜᱚᱞ, ᱟᱥᱟᱢ, ᱳᱰᱤᱥᱟ ᱪᱤᱠᱤ ᱛᱮ ᱜᱟᱵᱟᱣᱮᱱ, ᱵᱷᱟᱨᱚᱛ ᱨᱮᱱᱟᱜ ᱦᱚᱠᱤᱛ ᱨᱮ ᱯᱟᱹᱨᱥᱤ ᱥᱮᱞᱮᱫ ᱮᱱ᱾ ᱮᱵᱷᱮᱱᱚᱜ ᱢᱮ ᱟᱹᱫᱤᱢ ᱡᱟᱹᱛᱤ, ᱪᱤᱠᱤ ᱵᱟᱹᱛᱤ ᱡᱮᱨᱮᱫ ᱢᱮ, ᱛᱟᱭᱚᱢ ᱟᱠᱟᱱ ᱚᱞ ᱪᱤᱠᱤ ᱫᱮ ᱞᱟᱦᱟᱭ ᱢᱮ᱾ ᱣᱟᱦ, ᱦᱚᱸᱜᱼᱚ ᱱᱚᱝᱠᱟᱱ ᱚᱱᱚᱬᱦᱮ ᱜᱮ ᱟᱸᱡᱚᱢ ᱥᱟᱱᱟᱧ ᱠᱟᱱ ᱛᱟᱦᱮᱱᱟ᱾ ᱟᱹᱰᱤ ᱱᱟᱯᱟᱭ, ᱟᱹᱰᱤ ᱵᱮᱥ᱾ ᱥᱟᱨ, ᱤᱧ ᱢᱤᱫᱴᱟᱝ ᱚᱱᱚᱬᱦᱮ ᱤᱧ ᱢᱮᱱᱟ? ᱳ ᱠᱟᱱᱛᱚ, ᱦᱮᱸ ᱢᱟ ᱟᱸᱡᱚᱢ ᱟᱞᱮ ᱢᱮ᱾ ᱟᱵᱚᱣᱟᱜ ᱜᱚ ᱯᱟᱹᱨᱥᱤ ᱫᱚ ᱫᱷᱚᱨᱚᱢ ᱟᱲᱟᱝ, ᱵᱚᱸᱜᱟ ᱵᱩᱨᱩ ᱠᱚᱣᱟᱜ ᱥᱤᱨᱡᱚᱱ ᱴᱟᱲᱟᱝ ᱴᱟᱲᱟᱝ᱾ ᱫᱷᱟᱹᱨᱛᱤ ᱛᱟᱞᱟ ᱡᱤᱭᱟᱹᱲ ᱛᱟᱦᱮᱱ ᱥᱟᱱᱛᱟᱲᱤ ᱯᱟᱹᱨᱥᱤ, ᱴᱷᱟᱹᱠᱩᱨᱟᱜ ᱚᱝ ᱱᱚᱣᱟ ᱫᱚ ᱢᱟᱨᱟᱝ ᱵᱩᱨᱩᱣᱟᱜ ᱟᱹᱨᱥᱤ᱾ ᱡᱤᱣᱤ ᱪᱟᱞᱟᱜ ᱨᱮᱦᱚᱸ ᱵᱟᱵᱚᱱ ᱵᱟᱹᱜᱤᱭᱟ ᱟᱲᱟᱝ, ᱢᱟᱭᱟᱝ ᱵᱚᱦᱮᱞ ᱠᱟᱛᱮ ᱨᱮᱦᱚᱸ ᱨᱚᱯᱷᱟ ᱠᱟᱛᱮ ᱵᱚᱱ ᱫᱟᱨᱟᱢ᱾ ᱦᱚᱭ ᱦᱤᱸᱥᱤᱫ ᱟᱨᱮᱞ ᱵᱟᱹᱛᱤ ᱡᱚᱛᱚ ᱵᱚᱱ ᱞᱮᱵᱮᱫ ᱞᱚᱴᱚᱢ, ᱥᱩᱣᱟᱹ ᱦᱤᱥᱟᱹ ᱮᱜᱮᱨ ᱜᱮᱜᱮᱨ ᱡᱚᱛᱚ ᱵᱚᱱ ᱪᱩᱯᱩᱜ ᱞᱚᱴᱚᱢ᱾ ᱛᱷᱤᱨ ᱫᱚ ᱵᱟᱝ ᱵᱚᱱ ᱛᱟᱦᱮᱱᱟ, ᱠᱟᱹᱢᱤ ᱨᱮᱵᱚᱱ ᱞᱟᱜᱟᱜ, ᱫᱩᱠ ᱦᱟᱨᱠᱮᱛ ᱦᱤᱡᱩᱜ ᱨᱮᱦᱚᱸ ᱵᱟᱝ ᱜᱮᱵᱚᱱ ᱵᱷᱟᱜᱟᱜ᱾